ᱟᱞᱮᱭᱤᱡ ᱱᱮᱦᱟ ᱫᱟᱹᱭ ᱠᱟᱹᱡ ᱮ ᱨᱟᱹᱜᱤ ᱧᱚᱜ ᱜᱮᱭᱟ᱾ ᱢᱤᱫ ᱫᱷᱟᱣ ᱨᱟᱹᱜᱤ ᱞᱮᱠᱷᱟᱱ ᱢᱚᱪᱟᱛᱮ ᱡᱟᱦᱟᱱᱟᱜ ᱦᱤᱡᱩᱜᱼᱟ, ᱥᱤᱫᱷᱟᱹ ᱨᱚᱠᱴᱷᱚᱠ ᱮ ᱨᱚᱲ ᱟᱠᱚᱣᱟ᱾ ᱟᱨ ᱩᱱᱟᱹᱜ ᱥᱚᱠᱛᱚᱭ ᱮᱜᱮᱨ ᱠᱚᱣᱟ, ᱚᱠᱚᱭ ᱡᱩᱫᱤ ᱠᱚ ᱟᱸᱡᱚᱢ ᱟᱠᱟᱫ ᱪᱮ, ᱞᱩᱛᱩᱨ ᱠᱚ ᱯᱮᱴᱮᱨ ᱠᱮᱫ ᱞᱮᱠᱟ ᱠᱚ ᱵᱩᱡᱷᱟᱹᱣᱟ᱾ ᱚᱱᱟᱛᱮ ᱟᱡᱟᱜ ᱚᱠᱚᱭ ᱵᱟᱝᱟ ᱚᱠᱚᱭ ᱥᱟᱞᱟᱜ ᱱᱮᱭᱟᱣ ᱨᱚᱯᱚᱲ ᱛᱟᱭ ᱪᱟᱹᱞᱩ ᱠᱚᱜ ᱜᱮᱭᱟ, ᱚᱲᱟᱜ ᱦᱚᱲ, ᱵᱟᱦᱨᱮ ᱦᱚᱲ, ᱡᱚᱛᱚ ᱦᱚᱲ ᱥᱟᱞᱟᱜ᱾ ᱟᱭᱳ ᱫᱤᱱ ᱜᱮ ᱢᱮᱛᱟᱭᱟᱭ, "ᱠᱩᱲᱤ ᱜᱤᱫᱽᱨᱟᱹ ᱠᱟᱱᱟᱢ, ᱩᱱᱟᱹᱜ ᱨᱟᱹᱜᱤ ᱞᱮᱠᱷᱟᱱ ᱪᱮᱫ ᱦᱩᱭᱩᱜᱼᱟ?" ᱱᱮᱦᱟ ᱫᱟᱹᱭ ᱱᱚᱣᱟ ᱟᱸᱡᱚᱢ ᱯᱚᱨ ᱥᱚᱸᱜᱮ ᱥᱚᱸᱜᱮ ᱢᱮᱱ ᱨᱩᱣᱟᱹᱲ ᱠᱮᱜᱼᱟᱭ, "ᱨᱟᱹᱜᱤ ᱨᱮᱦᱚᱸ ᱪᱮᱫ ᱠᱚᱲᱟ ᱜᱤᱫᱽᱨᱟᱹ ᱠᱩᱲᱤ ᱜᱤᱫᱽᱨᱟᱹ ᱮᱴᱟᱜ ᱮᱴᱟᱜ ᱠᱚ ᱨᱟᱹᱜᱤᱜᱼᱟ? ᱱᱚᱣᱟ ᱢᱟ ᱤᱧ ᱯᱨᱚᱛᱷᱚᱢ ᱟᱢ ᱴᱷᱮᱱ ᱠᱷᱚᱱᱟᱜ ᱤᱧ ᱟᱸᱡᱚᱢᱮᱜᱼᱟ," ᱢᱮᱱ ᱠᱟᱛᱮ ᱫᱟᱹᱭ ᱥᱤᱫᱷᱟᱹ ᱚᱲᱟᱜ ᱛᱮ ᱵᱚᱞᱚᱭᱮᱱᱟᱭ᱾ ᱮᱢ ᱮ ᱯᱟᱥ ᱠᱟᱛᱮ ᱢᱤᱫ ᱥᱮᱨᱢᱟ ᱠᱳᱪᱤᱝ ᱛᱟᱭᱚᱢ ᱵᱮᱝᱠ ᱨᱮ ᱯᱤᱭᱳ ᱪᱟᱹᱠᱨᱤ ᱧᱟᱢ ᱠᱮᱜᱼᱟᱭ ᱱᱮᱦᱟ ᱫᱟᱹᱭ᱾ ᱯᱷᱟᱥᱴ ᱯᱳᱥᱴᱤᱝ ᱵᱷᱩᱵᱽᱱᱮᱥᱚᱨ ᱨᱮ᱾ ᱠᱟᱹᱢᱤ ᱞᱟᱹᱜᱤᱫ ᱢᱤᱫᱴᱟᱝ ᱠᱟᱹᱲᱢᱤ ᱫᱚᱦᱚ ᱟᱠᱟᱫᱟᱭ᱾ ᱦᱮᱞᱮ ᱟᱡ ᱥᱟᱞᱟᱜ ᱦᱚᱸ ᱫᱤᱱ ᱜᱮᱠᱤᱱ ᱱᱮᱭᱟᱣ ᱨᱚᱯᱚᱲᱚᱜᱼᱟ᱾ ᱟᱨ ᱚᱱᱟ ᱠᱷᱟᱹᱛᱤᱨ ᱛᱚ ᱢᱤᱫ ᱥᱮᱨᱢᱟ ᱨᱮ ᱢᱚᱬᱮ ᱛᱩᱨᱩᱭ ᱜᱚᱴᱟᱝ ᱠᱟᱹᱲᱢᱤ ᱠᱟᱹᱢᱤ ᱠᱚ ᱟᱲᱟᱜᱟ᱾ ᱱᱚᱛᱮ ᱨᱮ ᱚᱲᱟᱜ ᱦᱚᱲ, ᱵᱟᱦᱨᱮ ᱦᱚᱲ ᱵᱟᱯᱞᱟ ᱞᱟᱹᱜᱤᱫ ᱯᱮᱲᱟ ᱠᱚ ᱧᱟᱢ ᱵᱟᱲᱟᱭᱮᱫ ᱠᱚᱣᱟ ᱛᱟᱦᱮᱸᱫ᱾ ᱤᱠᱷᱟᱹᱱ ᱱᱮᱦᱟ ᱫᱟᱹᱭ ᱢᱚᱴᱷᱮ ᱢᱚᱴ ᱵᱟᱭ ᱥᱩᱨᱩᱜᱼᱟ᱾ ᱵᱟᱵᱟ ᱫᱚ ᱯᱮᱲᱟ ᱠᱚ ᱠᱩᱥᱤᱭᱟᱠᱚ ᱠᱟᱱ ᱜᱮᱭᱟ ᱛᱟᱦᱮᱸᱫ, ᱦᱮᱞᱮ ᱟᱭᱳ ᱵᱚᱨᱚᱜ ᱠᱟᱱᱟᱭ ᱛᱟᱦᱮᱸᱫ᱾ ᱵᱤᱴᱤ ᱢᱟ ᱩᱱᱟᱹᱜ ᱮ ᱨᱟᱹᱜᱤ ᱜᱮᱭᱟ, ᱚᱠᱚᱭ ᱠᱚᱲᱟ ᱱᱩᱭ ᱠᱚ ᱥᱟᱢᱵᱲᱟᱣᱮᱭᱟ ᱢᱮᱱᱛᱮ᱾ ᱚᱱᱠᱟ ᱚᱱᱠᱟᱛᱮ ᱢᱤᱫ ᱥᱮᱨᱢᱟ ᱯᱟᱨᱚᱢᱮᱱᱟ᱾ ᱱᱮᱦᱟ ᱫᱟᱹᱭᱟᱜ ᱰᱮᱯᱩᱴᱮᱥᱚᱱ ᱦᱟᱭᱫᱨᱟᱵᱟᱫᱽ ᱨᱮ ᱯᱟᱲᱟᱣᱮᱱᱟ᱾ ᱵᱮᱝᱠ ᱥᱩᱨ ᱨᱮᱜᱮ ᱚᱲᱟᱜ ᱠᱚ ᱮᱢᱟᱫᱮᱭᱟ ᱛᱟᱦᱮᱸᱫ᱾ ᱟᱭᱳ ᱟᱨ ᱵᱟᱵᱟ ᱪᱟᱞᱟᱣ ᱠᱟᱛᱮ ᱠᱤᱱ ᱥᱮᱴᱮᱨ ᱦᱚᱴᱚ ᱟᱫᱮᱭᱟ᱾ ᱟᱨ ᱢᱤᱫᱴᱟᱝ ᱠᱟᱹᱲᱢᱤ ᱦᱚᱸᱠᱤᱱ ᱧᱟᱢ ᱛᱟᱨᱟ ᱟᱫᱮᱭᱟ᱾ ᱢᱤᱫ ᱵᱟᱨ ᱪᱟᱸᱫᱚ ᱯᱚᱨᱮ ᱱᱮᱦᱟ ᱫᱟᱹᱭᱮ ᱯᱷᱳᱱ ᱠᱮᱜᱼᱟ᱾ ᱚᱠᱚᱭ ᱢᱤᱫᱴᱟᱝ ᱠᱚᱲᱟ ᱪᱚᱭ ᱠᱩᱥᱤᱭᱟᱭ ᱠᱟᱱᱟ ᱟᱨ ᱩᱱᱤ ᱥᱟᱞᱟᱜ ᱜᱮ ᱵᱟᱯᱞᱟᱜᱼᱟᱭ ᱢᱮᱱᱛᱮ ᱢᱮᱱᱮᱜᱼᱟᱭ᱾ ᱧᱩᱛᱩᱢ ᱛᱟᱭ ᱨᱟᱡᱽ ᱵᱤᱨᱵᱚᱞ ᱵᱟᱥᱠᱮ᱾ ᱵᱟᱵᱟ ᱵᱚᱦᱚᱜ ᱨᱮ ᱛᱤ ᱮᱢ ᱠᱮᱜᱼᱟᱭ ᱟᱨ ᱟᱭᱳ ᱮᱠᱞᱟ ᱨᱮ ᱨᱟᱨᱟᱜ ᱮ ᱪᱷᱩᱴᱟᱹᱣ ᱮᱱᱟ ᱱᱚᱣᱟ ᱠᱟᱛᱷᱟ ᱟᱸᱡᱚᱢ ᱠᱟᱛᱮ᱾ ᱠᱤᱪᱷᱩ ᱫᱤᱱ ᱯᱚᱨᱮ ᱤᱧᱟᱹᱜ ᱨᱮᱞᱣᱮ ᱮᱠᱡᱟᱢ ᱯᱟᱲᱟᱣᱮᱱᱟ ᱦᱟᱭᱫᱨᱟᱵᱟᱫᱽ ᱨᱮ᱾ ᱟᱭᱳ ᱟᱨ ᱤᱧ ᱪᱟᱞᱟᱣ ᱮᱱᱟᱞᱤᱧ᱾ ᱵᱟᱵᱟ ᱟᱭᱳ ᱠᱮ ᱢᱮᱱ ᱠᱟᱭᱟ ᱡᱮ ᱵᱤᱴᱤ ᱵᱩᱡᱷᱟᱹ ᱵᱩᱡᱷᱤ ᱠᱟᱛᱮ ᱩᱱᱤ ᱠᱚᱲᱟ ᱥᱟᱞᱟᱜ ᱵᱟᱯᱞᱟ ᱞᱟᱹᱜᱤᱫ ᱮ ᱢᱟᱱᱟᱭ ᱢᱟ, ᱩᱱᱟᱹᱜ ᱡᱷᱟᱹᱞ ᱨᱮᱫᱚ ᱵᱟᱵᱚ ᱫᱤᱥᱚᱢᱟ ᱢᱮᱱᱛᱮ᱾ ᱟᱹᱞᱤᱧ ᱦᱟᱭᱫᱨᱟᱵᱟᱫᱽ ᱥᱮᱴᱮᱨᱚᱜ ᱥᱮᱴᱮᱨᱚᱜ ᱛᱮ ᱟᱹᱭᱩᱵ ᱮᱱᱟ᱾ ᱫᱟᱹᱭ ᱟᱹᱞᱤᱧ ᱵᱟᱨ ᱦᱚᱲ ᱧᱮᱞ ᱠᱟᱛᱮ ᱟᱹᱰᱤ ᱨᱟᱹᱥᱠᱟᱹᱭᱮᱱᱟᱭ᱾ ᱫᱚᱥᱟᱨ ᱥᱮᱛᱟᱜ ᱟᱞᱮ ᱡᱚᱛᱚ ᱦᱚᱲ ᱪᱟ ᱞᱮ ᱧᱩᱭᱮᱫᱼᱟ ᱛᱟᱦᱮᱸᱫ᱾ ᱱᱮᱦᱟ ᱫᱟᱹᱭᱤᱡ ᱠᱟᱹᱲᱢᱤ ᱥᱤᱞᱯᱤᱧᱮ ᱴᱷᱚᱠ ᱴᱷᱚᱠ ᱠᱮᱜᱼᱟ᱾ ᱫᱟᱹᱭ ᱥᱤᱞᱯᱤᱧᱮ ᱡᱷᱤᱡ ᱠᱮᱜᱼᱟ ᱟᱨ ᱵᱟᱛᱷᱨᱩᱢ ᱛᱮ ᱵᱚᱞᱚᱭᱮᱱᱟᱭ᱾ ᱤᱧ ᱟᱭᱳᱧ ᱠᱩᱞᱤ ᱠᱮᱫᱮᱭᱟ, "ᱟᱭᱳ, ᱱᱩᱭ ᱫᱚ ᱪᱮᱫ ᱱᱟᱣᱟ ᱠᱟᱹᱲᱢᱤ ᱠᱟᱱᱟᱭ?" "ᱵᱟᱝᱟ ᱛᱚ," ᱟᱭᱳᱭ ᱢᱮᱱ ᱠᱮᱜᱼᱟ, "ᱵᱟᱵᱟ ᱥᱟᱞᱟᱜ ᱢᱟ ᱱᱩᱭ ᱜᱮᱞᱤᱧ ᱧᱟᱢ ᱦᱚᱴᱚ ᱟᱫᱮᱭᱟ ᱛᱟᱦᱮᱸᱫ᱾ ᱱᱮᱛᱟᱨ ᱯᱟᱞᱮᱱ ᱟᱢ ᱫᱟᱹᱭ ᱢᱟᱲᱟᱝ ᱞᱮᱠᱟ ᱵᱟᱭ ᱨᱟᱹᱜᱤᱜ ᱠᱟᱱᱟ, ᱵᱟᱝᱠᱷᱟᱱ ᱱᱩᱭ ᱴᱷᱮᱱ ᱢᱟ ᱢᱤᱫ ᱥᱮᱨᱢᱟ ᱨᱮ ᱥᱟᱛ ᱟᱴᱴᱤ ᱠᱟᱹᱲᱢᱤ ᱠᱚ ᱵᱚᱫᱚᱞᱚᱜᱼᱟ᱾ ᱱᱚᱣᱟ ᱠᱟᱛᱷᱟ ᱟᱭᱳ ᱢᱮᱱ ᱯᱩᱨᱟᱹᱣ ᱟᱠᱟᱫᱼᱟᱭ, ᱚᱱᱛᱮ ᱫᱟᱹᱭ ᱵᱟᱛᱷᱨᱩᱢ ᱠᱷᱚᱱ ᱚᱰᱚᱠ ᱠᱟᱛᱮ ᱥᱤᱫᱷᱟᱹ ᱠᱤᱪᱮᱱ ᱛᱮ ᱵᱚᱞᱚ ᱜᱚᱫᱚᱜ ᱠᱟᱱᱟᱭ ᱛᱟᱦᱮᱸᱫ᱾ ᱴᱷᱤᱠ ᱚᱱᱟ ᱚᱠᱛᱚ ᱨᱮ ᱩᱱᱤ ᱠᱟᱹᱲᱢᱤ ᱢᱤᱫᱴᱟᱝ ᱠᱟᱸᱪ ᱜᱤᱞᱟᱹᱥ ᱮ ᱧᱩᱨ ᱜᱚᱫ ᱠᱮᱫᱟ᱾ ᱫᱟᱹᱭ ᱱᱚᱣᱟ ᱟᱸᱡᱚᱢ ᱠᱟᱛᱮ ᱟᱹᱰᱤ ᱥᱚᱠᱛᱚᱭ ᱮᱜᱮᱨ ᱠᱮᱫᱮᱭᱟ ᱟᱨ ᱟᱹᱰᱤ ᱜᱷᱟᱹᱲᱤᱠ ᱵᱟᱝᱥᱟ ᱵᱚᱝᱥᱚ ᱟᱛᱮ ᱮᱜᱮᱨ ᱠᱮᱫᱮᱭᱟᱭ ᱩᱱᱤ ᱠᱟᱹᱲᱢᱤ, ᱤᱠᱷᱟᱹᱱ ᱥᱟᱱᱛᱟᱲ ᱛᱮ᱾ ᱦᱮᱞᱮ ᱩᱱᱤ ᱠᱟᱹᱲᱢᱤ ᱵᱟᱭ ᱨᱟᱹᱜᱤᱜ ᱠᱟᱱᱟ ᱛᱟᱦᱮᱸᱫ᱾ ᱢᱚᱪᱟ ᱵᱮᱫ ᱠᱟᱛᱮ ᱢᱩᱞᱩᱡ ᱢᱩᱞᱩᱡ ᱞᱟᱸᱫᱟ ᱟᱛᱮ ᱨᱟᱹᱯᱩᱫ ᱠᱟᱸᱪ ᱡᱚᱛᱚ ᱡᱚᱜ ᱜᱤᱰᱤ ᱠᱟᱜ ᱠᱟᱱᱟᱭ ᱛᱟᱦᱮᱸᱫ᱾ ᱩᱱᱤ ᱮᱜᱮᱨ ᱦᱩᱭ ᱠᱟᱛᱮ ᱫᱟᱹᱭ ᱟᱹᱞᱤᱧ ᱴᱷᱮᱱ ᱦᱮᱡ ᱠᱟᱛᱮ ᱫᱩᱲᱩᱵ ᱮᱱᱟᱭ᱾ ᱤᱧᱤᱧ ᱠᱩᱞᱤ ᱠᱮᱫᱮᱭᱟ, "ᱩᱱᱤ ᱢᱟ ᱩᱱᱟᱹᱜ ᱥᱚᱠᱛᱚᱢ ᱮᱜᱮᱨ ᱠᱮᱫᱮᱭᱟ, ᱤᱠᱷᱟᱹᱱ ᱥᱟᱱᱛᱟᱲ ᱛᱮ, ᱩᱱᱤ ᱢᱟ ᱪᱮᱫ ᱦᱚᱸ ᱵᱟᱭ ᱵᱩᱡᱷᱟᱹᱣ ᱞᱮᱱᱟ᱾ ᱱᱚᱣᱟ ᱮᱜᱮᱨ ᱨᱮᱱᱟᱜ ᱪᱮᱫ ᱞᱟᱵᱷ ᱦᱩᱭᱱᱟ?" ᱫᱟᱹᱭ ᱠᱟᱹᱡ ᱮ ᱞᱟᱸᱫᱟ ᱧᱚᱜ ᱠᱮᱜᱼᱟ ᱟᱨᱮ ᱢᱮᱱ ᱠᱮᱜᱼᱟ, "ᱤᱧᱟᱹᱜ ᱨᱟᱹᱜᱤ ᱪᱟᱵᱟᱜ ᱵᱷᱳᱨ ᱤᱧᱤᱧ ᱮᱜᱮᱨ ᱠᱚᱣᱟ᱾ ᱚᱱᱟ ᱵᱷᱤᱛᱤᱨ ᱨᱮ ᱤᱧ ᱚᱠᱚᱭ ᱪᱮᱫ ᱤᱧ ᱢᱮᱛᱟ ᱠᱚᱣᱟ, ᱚᱱᱟ ᱤᱧ ᱵᱟᱹᱧ ᱴᱷᱤᱠᱟᱹᱭᱟ᱾ ᱦᱮᱞᱮ ᱱᱚᱰᱮ ᱦᱮᱡ ᱠᱟᱛᱮ ᱡᱩᱫᱤ ᱡᱟᱦᱟᱸ ᱛᱤᱥ ᱦᱤᱞᱳᱜ ᱤᱧ ᱨᱟᱹᱜᱤᱧ ᱵᱩᱡᱷᱟᱹᱣᱟ, ᱛᱮᱞᱜᱩ ᱠᱤ ᱩᱲᱤᱭᱟᱹ ᱛᱮ ᱵᱟᱝ ᱮᱜᱮᱨ ᱠᱟᱛᱮ ᱥᱟᱱᱛᱟᱲ ᱛᱤᱧ ᱮᱜᱮᱨ ᱠᱚᱣᱟ᱾ ᱟᱨ ᱤᱧ ᱴᱷᱮᱱ ᱠᱷᱚᱱ ᱥᱟᱱᱛᱟᱲ ᱨᱚᱲ ᱟᱸᱡᱚᱢ ᱠᱟᱛᱮ ᱨᱟᱹᱜᱤ ᱢᱟ ᱵᱟᱠᱚ ᱨᱟᱹᱜᱤᱜᱼᱟ, ᱞᱟᱸᱫᱟ ᱟᱹᱧᱟ ᱠᱚ᱾ ᱟᱨ ᱩᱱᱠᱩᱣᱟᱜ ᱞᱟᱸᱫᱟ ᱧᱮᱞᱟᱛᱮ ᱤᱧᱟᱹᱜ ᱨᱟᱹᱜᱤ ᱦᱚᱸ ᱪᱟᱵᱟᱜᱼᱟ᱾ ᱚᱱᱟ ᱠᱷᱟᱹᱛᱤᱨ ᱛᱚ ᱱᱩᱭ ᱤᱧᱟᱹᱜ ᱚᱲᱟᱜ ᱨᱮ ᱠᱟᱹᱢᱤ ᱠᱟᱱ ᱜᱮᱭᱟᱭ, ᱵᱟᱝᱠᱷᱟᱱ ᱢᱤᱫ ᱪᱟᱸᱫᱳ ᱨᱮ ᱢᱤᱫᱴᱟᱝ ᱠᱟᱹᱲᱢᱤ ᱠᱟᱹᱢᱤ ᱠᱚ ᱟᱲᱟᱜᱟ᱾ ᱟᱨ ᱱᱚᱰᱮ ᱠᱟᱹᱲᱢᱤ ᱧᱟᱢ ᱟᱹᱰᱤ ᱦᱟᱨᱠᱮᱛᱟ, ᱥᱚᱦᱚᱡᱮ ᱠᱟᱹᱲᱢᱤ ᱵᱟᱠᱚ ᱧᱟᱢᱚᱜᱼᱟ᱾" ᱤᱱᱟᱹᱜ ᱢᱮᱱ ᱠᱟᱛᱮ ᱫᱟᱹᱭ ᱪᱟ ᱠᱚᱯᱤ ᱤᱫᱤ ᱠᱮᱜᱼᱟ ᱟᱹᱨᱩᱵ ᱞᱟᱹᱜᱤᱫ ᱛᱮ᱾ ᱟᱭᱳ ᱤᱧ ᱥᱮᱫ ᱠᱚᱭᱚᱜ ᱟᱛᱮ ᱢᱮᱱ ᱠᱮᱜᱼᱟᱭ, "ᱵᱩᱡᱷᱟᱹᱣ ᱠᱮᱜᱼᱟᱢ ᱯᱤᱝᱠᱤ?" "ᱪᱮᱫ?" "ᱱᱮᱦᱟ ᱫᱚ ᱵᱟᱝᱟ, ᱟᱢ ᱵᱟᱵᱟ ᱵᱚ ᱵᱩᱡᱷᱟᱹᱣᱮᱭᱟ ᱡᱮ ᱵᱤᱴᱤ ᱞᱟᱹᱜᱤᱫ ᱫᱚ ᱱᱩᱭ ᱠᱚᱲᱟ ᱜᱮ ᱴᱷᱤᱠᱟᱭ ᱢᱮᱱᱛᱮ᱾ ᱱᱚᱛᱮ ᱨᱮ ᱵᱤᱴᱤ ᱥᱟᱱᱛᱟᱲ ᱛᱮ ᱮᱜᱮᱨ ᱠᱚᱣᱟᱭ, ᱟᱨ ᱟᱵᱚᱭᱤᱡ ᱡᱟᱶᱟᱭ ᱠᱚᱲᱟ ᱢᱩᱞᱩᱡ ᱢᱩᱞᱩᱡ ᱞᱟᱸᱫᱟ ᱡᱚᱝᱟ᱾ ᱥᱚᱦᱚᱡᱮ ᱵᱤᱴᱤᱭᱟᱜ ᱥᱟᱱᱛᱟᱲ ᱨᱚᱲ ᱢᱟ ᱡᱟᱶᱟᱭ ᱠᱚᱲᱟ ᱢᱟ ᱵᱟᱭ ᱵᱩᱡᱷᱟᱹᱣ ᱫᱟᱲᱮᱭᱟᱜᱼᱟ᱾ ᱟᱵᱚᱣᱟᱜ ᱟᱨ ᱪᱮᱫ ᱪᱤᱱᱛᱟ ᱦᱚᱸ ᱵᱟᱭ ᱛᱟᱦᱮᱱᱟ᱾"